ᱠᱚ ᱡᱮ ᱱᱚᱣᱟ ᱥᱚᱢᱟᱡᱽ ᱨᱮ ᱤᱧ ᱪᱮᱫ ᱤᱧ ᱧᱟᱢ ᱮᱫᱟ, ᱟᱠᱚᱣᱟᱜ ᱢᱚᱱᱮ ᱢᱮᱱᱮᱜᱼᱟ, ᱦᱮᱸ᱾ ᱱᱚᱣᱟ ᱠᱷᱚᱱ ᱦᱟᱸᱰᱮ ᱵᱟᱹᱲᱛᱤ ᱵᱮᱱᱤᱯᱷᱤᱴ ᱤᱧ ᱧᱟᱢ ᱮᱫᱟ, ᱚᱵᱚᱥᱥᱳᱭ ᱧᱟᱢᱮᱫ ᱠᱷᱟᱹᱛᱤᱨ ᱛᱮᱜᱮ ᱪᱟᱞᱟᱜ ᱠᱟᱱᱟᱭ᱾ ᱟᱫᱚ ᱜᱟᱯᱟ ᱦᱤᱞᱳᱜ ᱚᱱᱟ ᱟᱡ ᱨᱮᱱ ᱯᱚᱯᱚᱝᱲᱟᱭ ᱧᱟᱢᱟ ᱥᱮ ᱵᱟᱝ, ᱚᱱᱟ ᱫᱚ ᱵᱟᱭ ᱩᱭᱦᱟᱹᱨ ᱮᱫᱟ, ᱟᱡ ᱮ ᱧᱟᱢ ᱮᱫᱟ, ᱚᱱᱟ ᱞᱟᱹᱜᱤᱫ ᱛᱮ ᱪᱟᱞᱟᱣ ᱠᱟᱱᱟᱭ᱾ ᱱᱤᱛᱚᱜ ᱡᱟᱦᱟᱸ ᱟᱵᱚᱣᱟᱜ ᱦᱟᱯᱲᱟᱢ ᱠᱚᱣᱟᱜ ᱫᱚᱦᱚ ᱟᱹᱜᱩ ᱟᱹᱨᱤᱪᱟᱹᱞᱤ ᱫᱚ ᱡᱚᱛᱚ ᱟᱫ ᱠᱟᱱᱟ᱾ ᱪᱮᱫᱟᱜ ᱟᱫ ᱠᱟᱱᱟ? ᱡᱚᱠᱷᱚᱱ ᱜᱮ ᱫᱤᱥᱚᱢ ᱥᱟᱫᱷᱤᱱ ᱥᱟᱶ ᱥᱟᱶᱛᱮ ᱢᱟᱱᱮ ᱥᱟᱫᱷᱤᱱ ᱥᱟᱥᱚᱠ ᱠᱚ ᱟᱞᱟᱫᱟᱭᱮᱱᱟ ᱠᱚ, ᱵᱤᱦᱟᱨ ᱨᱮᱱ ᱠᱚ ᱟᱞᱟᱫᱟ ᱟᱹᱨᱤᱪᱟᱹᱞᱤ ᱟᱯᱱᱟᱨ ᱮᱫᱟᱭ, ᱩᱱᱤ ᱫᱚ ᱡᱳᱨ ᱠᱟᱛᱮ ᱫᱚ ᱟᱢᱟᱜ ᱫᱚ ᱚᱦᱚᱢ ᱟᱯᱱᱟᱨ ᱦᱚᱪᱚ ᱠᱮᱭᱟ᱾ ᱡᱟᱦᱟᱸᱭ ᱟᱭᱟᱜ ᱜᱮᱸᱫᱟᱜ ᱠᱷᱟᱹᱰᱩᱣᱟᱹᱜ ᱵᱚᱫᱚᱞ ᱠᱟᱛᱮ ᱩᱱᱤ ᱮᱴᱟᱜ ᱜᱮᱸᱫᱟᱜ ᱠᱷᱟᱹᱰᱩᱣᱟᱹᱜ ᱮ ᱵᱟᱸᱫᱮᱭᱟ, ᱩᱱᱤ ᱠᱤ ᱟᱢᱮᱢ ᱢᱮᱛᱟᱭᱟ ᱡᱮ ᱵᱟᱝ, ᱤᱧᱟᱹᱜ ᱜᱮ ᱵᱟᱸᱫᱮ ᱦᱩᱭᱩᱜ ᱛᱟᱢᱟ? ᱚᱦᱚ ᱠᱮᱭᱟᱢ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱱᱤᱭᱟᱹ ᱠᱳᱞᱠᱟᱛᱟ, ᱚᱠᱟ ᱫᱚ ᱵᱚᱭᱦᱟ ᱟᱢᱟᱜ ᱧᱩᱛᱩᱢ ᱞᱟᱹᱭ ᱛᱟᱞᱟᱝ ᱢᱮ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱯᱨᱚᱥᱟᱱᱛᱚ ᱦᱮᱢᱵᱨᱚᱢ, ᱚᱲᱟᱜ ᱫᱚ ᱯᱚᱥᱪᱤᱢ ᱢᱮᱫᱤᱱᱤᱯᱩᱨ, ᱠᱳᱞᱠᱟᱛᱟ ᱨᱮᱜᱮᱧ ᱠᱟᱹᱢᱤᱭᱟ᱾ ᱟᱫᱚ ᱱᱩᱭ ᱜᱚᱢᱠᱮ ᱡᱟᱦᱟᱸ ᱛᱮᱦᱮᱧ ᱤᱧ ᱴᱷᱮᱱᱮ ᱥᱮᱴᱮᱨ ᱟᱠᱟᱱᱟ, ᱟᱹᱰᱤ ᱜᱚᱨᱚᱵᱽ ᱥᱮ ᱨᱟᱹᱥᱠᱟᱹᱧ ᱵᱩᱡᱷᱟᱹᱣ ᱮᱫᱟ᱾ ᱟᱡ ᱛᱮᱜᱮ 2-3 ᱥᱮᱨᱢᱟ ᱞᱟᱦᱟ ᱠᱷᱚᱱ ᱟᱹᱞᱤᱧᱟᱜ ᱩᱯᱨᱩᱢ ᱯᱷᱳᱱ ᱛᱮ ᱟᱹᱰᱤ ᱨᱚᱠᱚᱢ ᱤᱫᱤ ᱠᱟᱛᱮ ᱞᱤᱧ ᱨᱚᱯᱚᱲ ᱠᱟᱱᱟ, ᱟᱹᱰᱤ ᱥᱮᱫ ᱛᱮ ᱠᱩᱞᱤ ᱠᱩᱯᱞᱤ᱾ ᱛᱚ ᱛᱮᱦᱮᱧ ᱡᱮ ᱥᱟᱹᱨᱤ ᱥᱟᱹᱨᱤ ᱤᱧ ᱴᱷᱮᱱᱮ ᱦᱤᱡᱩᱜᱼᱟ, ᱤᱧ ᱫᱚ ᱵᱟᱭ ᱞᱟᱹᱭ ᱠᱟᱣᱫᱤᱧᱟ ᱡᱮ ᱤᱧ ᱟᱢ ᱴᱷᱮᱱᱤᱧ ᱪᱟᱞᱟᱜ ᱠᱟᱱᱟ᱾ ᱥᱮᱛᱟᱜ ᱨᱮ ᱯᱷᱳᱱ ᱠᱟᱛᱮ ᱢᱮᱛᱟᱹᱧ ᱠᱟᱱᱟᱭ ᱪᱟᱞᱟᱜ ᱠᱟᱱᱟ᱾ ᱴᱷᱤᱠ ᱜᱮᱭᱟ, ᱛᱟᱦᱚᱞᱮ ᱫᱩᱯᱲᱩᱵ ᱦᱩᱭ ᱠᱟᱱᱟ᱾ ᱪᱮᱫ ᱨᱮ ᱯᱳᱥᱴᱤᱝ ᱢᱮᱱᱟᱜ ᱛᱟᱢᱟ ᱥᱮ? ᱠᱳᱞᱠᱟᱛᱟ ᱯᱩᱞᱤᱥ ᱠᱟᱹᱱᱟᱹᱧ, ᱠᱚᱱᱥᱴᱮᱵᱚᱞ᱾ ᱯᱨᱟᱭ 15-16 ᱵᱚᱪᱷᱚᱨ ᱠᱟᱹᱢᱤ ᱦᱩᱭᱮᱱ ᱛᱤᱧᱟᱹ᱾ ᱛᱚ ᱱᱚᱜᱼᱚ ᱱᱚᱝᱠᱟ ᱜᱮ ᱡᱚᱛᱚ ᱨᱟᱡᱽᱡᱚ ᱨᱮᱱ ᱜᱮ ᱟᱯᱮ ᱞᱮᱠᱟᱱ ᱠᱤᱪᱷᱩ ᱡᱟᱦᱟᱸᱭ ᱠᱟᱹᱢᱤ ᱨᱮ ᱡᱚᱯᱲᱟᱣ ᱢᱮᱱᱟᱜ ᱠᱚᱣᱟ, ᱱᱟᱢᱵᱟᱨ ᱠᱚ ᱡᱚᱜᱟᱲ ᱠᱟᱛᱮ ᱛᱤᱱᱟᱹᱜ ᱜᱟᱱ ᱛᱩᱱᱠᱷᱤ ᱛᱚᱞᱟᱥ ᱠᱟᱛᱮ ᱤᱧᱤᱧ ᱦᱟᱛᱟᱣ ᱮᱫᱟ ᱟᱨᱠᱤ᱾ ᱱᱚᱣᱟ ᱫᱚ ᱡᱟᱥᱴ ᱤᱧᱤᱧ ᱵᱤᱰᱟᱹᱣ ᱮᱫᱟ ᱡᱮ ᱚᱠᱟ ᱴᱷᱮᱱ ᱟᱥᱚᱞᱟᱜ ᱩᱠᱩ ᱫᱟᱱᱟᱝ ᱨᱮ ᱢᱮᱱᱟᱜᱼᱟ, ᱟᱯᱮ ᱵᱤᱦᱟᱨ ᱨᱮ ᱥᱮ ᱵᱮᱝᱜᱚᱞ ᱨᱮ ᱥᱮ ᱡᱷᱟᱲᱠᱷᱚᱸᱰ ᱨᱮ ᱥᱮ ᱩᱲᱤᱥᱥᱟ ᱨᱮ ᱥᱮ ᱟᱥᱟᱢ ᱨᱮ, ᱚᱱᱟ ᱠᱚ ᱤᱧᱤᱧ ᱡᱟᱦᱟᱸ ᱛᱤᱱᱟᱹᱜ ᱤᱧ ᱫᱟᱲᱮᱭᱟᱜ ᱠᱟᱱᱟ ᱠᱟᱹᱢᱤ ᱯᱷᱟᱸᱠ ᱨᱮ ᱤᱧ ᱚᱱᱟ ᱠᱚᱧ ᱦᱟᱛᱟᱣ ᱮᱫᱟ᱾ ᱛᱟᱛᱮ ᱡᱟᱦᱟᱸ ᱠᱟᱛᱮ ᱤᱧ ᱡᱟᱦᱟᱸ ᱛᱤᱱᱟᱹᱜ ᱤᱧ ᱵᱩᱡᱽ ᱠᱟᱫᱟ, ᱛᱟᱛᱮ ᱤᱧ ᱟᱭ ᱩᱢᱟᱹᱱ ᱮᱫᱟᱹᱧ ᱡᱮ ᱚᱠᱚᱭ ᱴᱷᱮᱱ ᱦᱚᱸ ᱯᱩᱨᱟᱹᱯᱩᱨᱤ ᱫᱚ ᱴᱷᱤᱠ ᱫᱚ ᱵᱟᱹᱱᱩᱜᱼᱟ᱾ ᱟᱨ ᱡᱩᱫᱤ ᱠᱤᱪᱷᱩ ᱫᱟᱲᱮ ᱢᱮᱱᱟᱜ ᱠᱷᱟᱱ ᱫᱚ ᱚᱱᱟ ᱫᱚ ᱡᱷᱚᱛᱚ ᱦᱚᱲ ᱴᱷᱮᱱ ᱜᱮ ᱠᱚᱢ ᱠᱚᱢ ᱢᱮᱱᱟᱜᱼᱟ, ᱚᱱᱟ ᱫᱚ ᱢᱤᱫ ᱥᱟᱛᱮ ᱵᱟᱝ ᱡᱩᱴᱤᱡ ᱞᱮᱠᱷᱟᱱ ᱫᱚ ᱵᱟᱝ ᱡᱟᱹᱥᱛᱤᱜᱼᱟ᱾ ᱢᱟᱱᱮ ᱵᱤᱦᱟᱨ ᱨᱮᱱᱟᱜ ᱦᱚᱸ ᱠᱤᱪᱷᱩ, ᱵᱮᱝᱜᱚᱞ ᱨᱮᱱᱟᱜ ᱦᱚᱸ ᱠᱤᱪᱷᱩ, ᱡᱷᱟᱲᱠᱷᱚᱸᱰ ᱨᱮᱱᱟᱜ ᱦᱚᱸ ᱠᱤᱪᱷᱩ, ᱩᱲᱤᱥᱥᱟ ᱨᱮᱱᱟᱜ ᱦᱚᱸ ᱠᱤᱪᱷᱩ, ᱱᱚᱝᱠᱟ ᱠᱟᱛᱮ ᱢᱤᱫ ᱴᱷᱮᱱ ᱵᱟᱝ ᱥᱮᱞᱮᱫ ᱞᱮᱱᱠᱷᱟᱱ ᱫᱚ ᱱᱚᱣᱟ ᱫᱚ ᱵᱟᱭ ᱜᱚᱴᱟᱜ ᱛᱟᱵᱚᱱᱟ ᱛᱤᱥ ᱨᱮᱦᱚᱸ᱾ ᱚᱠᱟ ᱠᱟᱹᱢᱤ ᱦᱚᱸ ᱵᱟᱭ ᱯᱟᱨᱚᱢᱚᱜᱼᱟ, ᱡᱟᱦᱟᱸ ᱛᱤᱱᱟᱹᱜ ᱱᱤᱛᱚᱜ ᱯᱚᱨᱡᱚᱱᱛᱚᱧ ᱯᱟᱸᱡᱟ ᱧᱟᱢ ᱠᱟᱜᱼᱟ᱾ ᱟᱨ ᱟᱹᱰᱤᱧ ᱥᱟᱨᱦᱟᱣᱟ, ᱱᱤᱛᱚᱜ ᱡᱮ ᱱᱚᱰᱮ ᱯᱟᱨᱠ ᱤᱧ ᱦᱮᱡ ᱟᱠᱟᱱᱟ, ᱚᱸᱰᱮ ᱜᱟᱞᱢᱟᱨᱟᱣ ᱤᱭᱟᱹ ᱛᱮ ᱧᱮᱞ ᱮᱫᱟ, ᱵᱚᱞᱮ ᱟᱹᱰᱤ ᱥᱟᱱᱛᱤ ᱟᱹᱭᱠᱟᱹᱜ ᱠᱟᱱᱟ ᱯᱟᱨᱠ ᱨᱮ᱾ ᱟᱨ ᱡᱟᱦᱟᱱᱟᱜ ᱩᱱᱟᱹᱜ ᱢᱚᱡᱽ ᱢᱚᱡᱽ ᱠᱟᱛᱷᱟ ᱞᱤᱧ ᱜᱟᱞᱢᱟᱨᱟᱣ ᱠᱮᱫᱟ ᱡᱮ ᱵᱚᱞᱮ ᱥᱚᱢᱟᱡᱽ ᱯᱨᱚᱛᱤ ᱜᱮ ᱵᱚᱞᱮ ᱵᱤᱦᱟᱨ ᱨᱮᱱᱟᱜ ᱥᱚᱢᱟᱡᱽ ᱪᱮᱫ ᱞᱮᱠᱟ ᱢᱮᱱᱟᱜᱼᱟ, ᱱᱚᱛᱮᱱᱟᱜ ᱥᱚᱢᱟᱡᱽ ᱪᱮᱫ ᱞᱮᱠᱟ, ᱱᱟᱥᱮ ᱱᱤᱭᱟᱹ ᱥᱮᱫ ᱞᱟᱝ ᱜᱟᱞᱢᱟᱨᱟᱣᱟ᱾ ᱱᱚᱛᱮᱱᱟᱜ ᱪᱮᱫ ᱞᱮᱠᱟ ᱟᱹᱨᱤᱪᱟᱹᱞᱤ ᱫᱚ ᱢᱮᱱᱟᱜ ᱛᱟᱵᱚᱱᱟ ᱟᱵᱚᱣᱟᱜ? ᱮᱠᱪᱩᱭᱮᱞᱤ ᱟᱹᱨᱤᱪᱟᱹᱞᱤ ᱫᱚ ᱥᱟᱶᱛᱟ ᱨᱮᱱᱟᱜ ᱱᱤᱛᱚᱜ ᱡᱟᱦᱟᱸ ᱟᱵᱚᱣᱟᱜ ᱦᱟᱯᱲᱟᱢ ᱠᱚᱣᱟᱜ ᱫᱚᱦᱚ ᱟᱹᱜᱩ ᱟᱹᱨᱤᱪᱟᱹᱞᱤ ᱫᱚ ᱡᱚᱛᱚ ᱟᱫ ᱠᱟᱱᱟ᱾ ᱪᱮᱫᱟᱜ ᱟᱫ ᱠᱟᱱᱟ? ᱡᱚᱠᱷᱚᱱ ᱜᱮ ᱫᱤᱥᱚᱢ ᱥᱟᱫᱷᱤᱱ ᱥᱟᱶ ᱥᱟᱶᱛᱮ ᱢᱟᱱᱮ ᱥᱟᱫᱷᱤᱱ ᱥᱟᱥᱚᱠ ᱠᱚ ᱟᱞᱟᱫᱟᱭᱮᱱᱟ ᱠᱚ᱾ ᱵᱤᱦᱟᱨ ᱨᱮᱱ ᱠᱚ ᱟᱞᱟᱫᱟᱭᱮᱱᱟ, ᱩᱲᱤᱥᱥᱟ ᱨᱮᱱ ᱠᱚ ᱟᱞᱟᱫᱟᱭᱮᱱᱟ, ᱵᱮᱝᱜᱚᱞ ᱨᱮᱱ ᱠᱚ ᱟᱞᱟᱫᱟᱭᱮᱱᱟ᱾ ᱱᱚᱜᱼᱚ ᱱᱚᱣᱟ ᱥᱟᱶ ᱥᱟᱶᱛᱮ ᱱᱚᱣᱟ ᱠᱚᱫᱚ ᱵᱚᱫᱚᱞ ᱟᱠᱟᱱᱟ᱾ ᱵᱟᱠᱷᱟᱱ ᱥᱟᱫᱷᱤᱱ ᱞᱟᱦᱟ ᱫᱚ ᱯᱨᱟᱭ ᱴᱷᱤᱠ ᱜᱮ ᱛᱟᱦᱮᱸ ᱠᱟᱱᱟ᱾ ᱥᱟᱫᱷᱤᱱ ᱯᱚᱨᱮ ᱥᱟᱶ ᱥᱟᱶᱛᱮ ᱥᱮ ᱟᱹᱰᱤᱴᱟ ᱡᱚᱠᱷᱚᱱ ᱜᱮ ᱨᱟᱡᱽᱡᱚ ᱠᱚ ᱦᱟᱹᱴᱤᱧ ᱮᱱᱟ, ᱨᱟᱡᱟ ᱠᱚ ᱦᱟᱹᱴᱤᱧ ᱮᱱᱟ, ᱥᱟᱥᱚᱠ ᱠᱚ ᱦᱟᱹᱴᱤᱧ ᱮᱱᱟ, ᱠᱚᱨᱢᱚᱪᱟᱨᱤ ᱠᱚ ᱦᱟᱹᱴᱤᱧ ᱮᱱᱟ, ᱩᱱ ᱠᱷᱟᱱ ᱜᱮ ᱟᱵᱚᱣᱟᱜ ᱠᱤᱪᱷᱩ ᱦᱮᱨᱯᱷᱮᱨ ᱠᱟᱱᱟ᱾ ᱤᱧ ᱡᱟᱦᱟᱸ ᱛᱤᱱᱟᱹᱜ ᱦᱤᱥᱟᱹᱵ ᱠᱟᱛᱮᱧ ᱧᱟᱢ ᱠᱟᱫᱟ, ᱚᱱᱟ ᱞᱟᱦᱟ ᱫᱚ ᱠᱤᱱᱛᱩ ᱩᱱᱟᱹᱜ ᱴᱟ ᱫᱚ ᱦᱟᱹᱴᱤᱧ ᱵᱟᱝ ᱛᱟᱦᱮᱸ ᱠᱟᱱᱟ᱾ ᱞᱮᱠᱤᱱ ᱱᱚᱰᱮ ᱧᱮᱞᱚᱜ ᱠᱟᱱᱟ ᱵᱟᱝ, ᱤᱭᱟᱹ ᱵᱟᱝᱜᱟᱞ ᱨᱮ ᱥᱮ ᱱᱤᱭᱟᱹ ᱟᱯᱮ ᱵᱟᱝᱜᱟᱞ ᱮᱨᱤᱭᱟ ᱨᱮ ᱠᱟᱹᱦᱤ ᱱᱟ ᱠᱟᱹᱦᱤ ᱟᱯᱮ ᱟᱹᱨᱤᱪᱟᱹᱞᱤ ᱯᱮ ᱵᱟᱧᱪᱟᱣ ᱟᱹᱜᱩ ᱠᱟᱫᱟ᱾ ᱪᱮᱫᱟᱜ ᱵᱟᱝ ᱯᱷᱮᱥᱵᱩᱠ ᱢᱟᱫᱽᱫᱷᱚᱢ ᱛᱮᱧ ᱧᱮᱞ ᱮᱫᱟ ᱵᱚᱞᱮ ᱟᱢ ᱡᱮ ᱵᱚᱞᱮ ᱱᱚᱠᱨᱤ ᱪᱟᱹᱠᱨᱤ ᱛᱟᱦᱮᱸ ᱠᱟᱛᱮ ᱦᱚᱸ ᱟᱢᱟᱜ ᱟᱹᱨᱤᱪᱟᱹᱞᱤ ᱵᱟᱧᱪᱟᱣ ᱫᱚᱦᱚ ᱟᱠᱟᱫᱟ᱾ ᱱᱤᱭᱟᱹ ᱪᱮᱫ ᱨᱤᱡᱮᱱ ᱵᱚᱞᱮ, ᱪᱮᱫ ᱦᱩᱫᱤᱥ ᱛᱮ ᱵᱚᱞᱮ ᱟᱢ ᱱᱤᱝᱠᱟᱢ ᱥᱚᱢᱟᱡᱽ ᱯᱨᱚᱛᱤ ᱱᱤᱝᱠᱟᱢ ᱡᱟᱦᱟᱱᱟᱜ ᱮᱢ ᱥᱚᱫᱚᱨᱮᱫ ᱠᱟᱱᱟ? ᱵᱟᱝ, ᱱᱚᱣᱟ ᱫᱚ ᱤᱧ ᱫᱚ ᱱᱤᱭᱟᱹ ᱫᱚ ᱪᱮᱫ ᱠᱷᱟᱹᱛᱤᱨ ᱤᱧ ᱥᱚᱫᱚᱨ ᱮᱫᱟ, ᱱᱚᱣᱟ ᱫᱚ ᱢᱤᱫᱴᱮᱱ ᱟᱞᱟᱫᱟ ᱵᱮᱯᱟᱨ ᱠᱟᱱᱟ᱾ ᱪᱮᱫᱟᱜ, ᱡᱮᱦᱮᱛᱩ ᱤᱧ ᱡᱟᱦᱟᱸ ᱥᱟᱶᱛᱟ ᱥᱚᱢᱟᱡᱽ ᱨᱮ ᱤᱧ ᱦᱚᱨᱮ ᱩᱫᱩᱜ ᱠᱟᱣᱫᱤᱧᱟ, ᱟᱹᱛᱩ ᱫᱤᱥᱚᱢ ᱠᱷᱚᱱ ᱵᱟᱡᱟᱨ ᱱᱟᱜᱟᱨ ᱨᱮ ᱥᱚᱦᱚᱨ ᱥᱮᱴᱮᱨ ᱟᱠᱟᱫᱤᱧᱟ, ᱱᱚᱣᱟ ᱪᱮᱛᱟᱱ ᱡᱩᱫᱤ ᱤᱧᱟᱹᱜ ᱢᱮᱫ ᱞᱩᱛᱩᱨ ᱵᱟᱝ ᱛᱟᱦᱮᱱᱟ, ᱫᱟᱭᱟ ᱫᱩᱞᱟᱹᱲ ᱵᱟᱝ ᱛᱟᱦᱮᱱᱟ, ᱦᱟᱯᱮᱱ ᱫᱤᱱ ᱤᱧᱤᱡ ᱜᱤᱫᱽᱨᱟᱹ ᱦᱚᱸᱛᱚ ᱱᱚᱣᱟ ᱠᱷᱚᱱᱮ ᱯᱷᱟᱸᱰᱩ ᱦᱚᱪᱚᱜᱼᱟ, ᱤᱧᱤᱡ ᱜᱤᱫᱽᱨᱟᱹ ᱨᱮᱱ ᱜᱤᱫᱽᱨᱟᱹ ᱜᱚᱲᱚᱢ ᱠᱚᱲᱟ ᱦᱚᱸᱛᱚᱭ ᱯᱷᱟᱸᱰᱩ ᱦᱚᱪᱚᱜᱼᱟ᱾ ᱛᱟᱦᱚᱞᱮ ᱱᱚᱣᱟ ᱡᱚᱛᱚᱱ ᱞᱟᱹᱜᱤᱫ ᱛᱮᱫᱚ ᱦᱟᱯᱲᱟᱢ ᱠᱚ ᱡᱮᱢᱚᱱ ᱠᱚ ᱠᱩᱨᱩᱢᱩᱴᱩ ᱞᱮᱫᱟ, ᱤᱧ ᱦᱚᱸ ᱚᱱᱟ ᱫᱚ ᱥᱟᱵ ᱫᱚᱦᱚ ᱦᱩᱭᱩᱜ ᱛᱤᱧᱟ᱾ ᱱᱚᱣᱟ ᱫᱚ ᱟᱯᱟᱱ ᱟᱹᱯᱤᱱᱟᱜ ᱠᱚᱨᱛᱚᱵᱵᱚ ᱠᱟᱱᱟ᱾ ᱱᱚᱣᱟ ᱫᱚ ᱚᱠᱚᱭ ᱫᱚ ᱫᱳ ᱫᱮᱞᱟ ᱛᱮ ᱦᱚᱦᱚ ᱛᱮᱫᱚ ᱱᱚᱣᱟ ᱫᱚ ᱚᱠᱚᱭ ᱦᱚᱦᱚᱢ ᱟᱹᱜᱩ ᱠᱮᱭᱟ᱾ ᱟᱪᱪᱷᱟ, ᱢᱤᱫᱴᱮᱱ ᱤᱭᱟᱹ ᱵᱚᱞᱮ ᱫᱤᱥᱚᱢ ᱦᱚᱲ ᱵᱚᱞᱮ ᱟᱵᱚᱣᱟᱜ ᱟᱹᱨᱤᱪᱟᱹᱞᱤ ᱠᱚ ᱦᱤᱲᱤᱧ ᱤᱫᱤᱭᱮᱫᱟ, ᱮᱴᱟᱜ ᱟᱹᱨᱤᱪᱟᱹᱞᱤ ᱠᱚ ᱟᱯᱱᱟᱨ ᱮᱫᱟ, ᱱᱩᱠᱩ ᱠᱚ ᱢᱤᱫᱴᱮᱱ ᱪᱮᱫ ᱥᱟᱸᱫᱮᱥ ᱮᱢᱟ ᱠᱚᱣᱟ? ᱟᱫᱚ ᱡᱟᱦᱟᱸᱭ ᱮᱴᱟᱜ ᱟᱹᱨᱤᱪᱟᱹᱞᱤ ᱟᱯᱱᱟᱨ ᱮᱫᱟᱭ, ᱩᱱᱤ ᱫᱚ ᱡᱳᱨ ᱠᱟᱛᱮ ᱫᱚ ᱟᱢᱟᱜ ᱫᱚ ᱚᱦᱚᱢ ᱟᱯᱱᱟᱨ ᱦᱚᱪᱚ ᱠᱮᱭᱟ᱾ ᱡᱟᱦᱟᱸᱭ ᱟᱭᱟᱜ ᱜᱮᱸᱫᱟᱜ ᱠᱷᱟᱹᱰᱩᱣᱟᱹᱜ ᱵᱚᱫᱚᱞ ᱠᱟᱛᱮ ᱩᱱᱤ ᱮᱴᱟᱜ ᱜᱮᱸᱫᱟᱜ ᱠᱷᱟᱹᱰᱩᱣᱟᱹᱜ ᱮ ᱵᱟᱸᱫᱮᱭᱟ, ᱩᱱᱤ ᱠᱤ ᱟᱢᱮᱢ ᱢᱮᱛᱟᱭᱟ ᱡᱮ ᱵᱟᱝ, ᱤᱧᱟᱹᱜ ᱜᱮ ᱵᱟᱸᱫᱮ ᱦᱩᱭᱩᱜ ᱛᱟᱢᱟ? ᱚᱦᱚ ᱠᱮᱭᱟᱢ᱾ ᱚᱱᱟ ᱠᱚᱫᱚ ᱥᱚᱢᱵᱷᱚᱵ ᱵᱟᱝ ᱠᱟᱱᱟ᱾ ᱚᱱᱟ ᱠᱚᱫᱚ ᱥᱤᱠᱷᱱᱟᱹᱛ ᱨᱮᱱᱟᱜ ᱚᱵᱷᱟᱵᱽ ᱠᱟᱱᱟ᱾ ᱚᱱᱟ ᱠᱚᱫᱚ ᱟᱭᱳᱼᱵᱟᱵᱟ ᱥᱮ ᱟᱠᱚᱨᱮᱱ ᱦᱟᱯᱲᱟᱢ ᱠᱚᱣᱟᱜ ᱚᱱᱟ ᱫᱚ ᱠᱚᱨᱛᱚᱵᱵᱚ ᱠᱟᱱᱟ ᱡᱮ ᱟᱢᱤᱡ ᱜᱤᱫᱽᱨᱟᱹ ᱪᱮᱫ ᱞᱮᱠᱟ ᱠᱟᱛᱮ ᱟᱢᱮᱢ ᱱᱚᱣᱟ ᱫᱷᱟᱹᱨᱤ ᱫᱷᱟᱹᱨᱛᱤ ᱨᱮᱢ ᱡᱤᱭᱚᱱ ᱡᱟᱯᱚᱱ ᱦᱚᱪᱚᱭᱮᱭᱟ, ᱪᱮᱫ ᱠᱚ ᱥᱤᱠᱷᱱᱟᱹᱛ ᱮᱢ ᱫᱚᱨᱠᱟᱨ ᱠᱟᱱᱟ, ᱚᱱᱟ ᱠᱚᱫᱚ ᱚᱠᱟ ᱥᱠᱩᱞ ᱨᱮᱦᱚᱸ ᱵᱟᱹᱱᱩᱜᱼᱟ, ᱚᱠᱟ ᱨᱮᱦᱚᱸ ᱵᱟᱹᱱᱩᱜᱼᱟ᱾ ᱚᱱᱟ ᱫᱚ ᱜᱷᱟᱨᱚᱸᱡᱽ ᱨᱮᱜᱮ᱾ ᱜᱷᱟᱨᱚᱸᱡᱽ ᱠᱷᱚᱱ ᱜᱮ ᱚᱱᱟ ᱠᱚᱫᱚ ᱩᱰᱩᱠᱚᱜᱼᱟ᱾ ᱜᱷᱟᱨᱚᱸᱡᱽ ᱡᱚᱠᱷᱚᱱ ᱜᱮ ᱜᱚᱱᱰᱚᱜᱳᱞ ᱟᱠᱟᱱᱟ, ᱩᱱ ᱠᱷᱟᱱ ᱜᱮ ᱩᱱᱠᱩ ᱫᱚᱠᱚ ᱜᱚᱱᱰᱚᱜᱳᱞᱚᱜ ᱠᱟᱱᱟ᱾ ᱚᱱᱟ ᱫᱚ ᱚᱠᱟ ᱤᱛᱩᱱ ᱟᱥᱲᱟ ᱨᱮᱱᱟᱜ ᱫᱳᱥ ᱠᱟᱛᱮ ᱫᱚ, ᱥᱚᱢᱟᱡᱽ ᱨᱮᱱᱟᱜ ᱫᱳᱥ ᱠᱟᱛᱮ ᱫᱚ ᱞᱟᱵᱷ ᱵᱟᱹᱱᱩᱜᱼᱟ᱾ ᱚᱱᱟ ᱫᱚ ᱜᱷᱟᱨᱚᱸᱡᱽ᱾ ᱜᱷᱟᱨᱚᱸᱡᱽ ᱨᱮᱱᱟᱜ ᱫᱳᱥ᱾ ᱛᱚ ᱱᱚᱰᱮ ᱧᱮᱞᱚᱜ ᱠᱟᱱᱟ ᱡᱮ ᱵᱚᱞᱮ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱜᱮ ᱛᱷᱚᱲᱟ ᱵᱟᱹᱲᱤᱡᱚᱜ ᱠᱟᱱᱟ᱾ ᱠᱟᱫᱟ, ᱡᱮ ᱟᱭᱢᱟ ᱞᱮᱠᱟᱱ ᱦᱚᱲ ᱠᱚ ᱮᱴᱟᱜ ᱮᱴᱟᱜ ᱥᱚᱝᱥᱛᱷᱟ ᱠᱚ ᱪᱟᱞᱟᱜ ᱠᱟᱱᱟ, ᱮᱴᱟᱜ ᱮᱴᱟᱜ ᱥᱚᱢᱟᱡᱽ ᱨᱮᱠᱚ ᱩᱪᱟᱹᱲ ᱪᱟᱞᱟᱜ ᱠᱟᱱᱟ, ᱥᱮ ᱵᱟᱝ? ᱥᱚᱢᱟᱡᱽ ᱫᱚᱠᱚ ᱩᱪᱟᱹᱲᱚᱜ ᱠᱟᱱ ᱜᱮᱭᱟ, ᱚᱱᱟ ᱫᱚ ᱥᱟᱨᱟ ᱡᱤᱵᱚᱱ ᱜᱮ ᱦᱩᱭ ᱦᱤᱡᱩᱜᱼᱟ᱾ ᱛᱮᱦᱮᱧ ᱫᱚ ᱱᱤᱛᱚᱜ ᱟᱵᱚ ᱵᱚᱱ ᱞᱟᱹᱭᱫᱟ ᱡᱮ ᱪᱮᱫᱟᱜ ᱠᱚ ᱩᱪᱟᱹᱲᱚᱜ ᱠᱟᱱᱟ, ᱟᱠᱚ ᱢᱚᱱᱮ ᱫᱟᱠᱚ ᱡᱮ ᱱᱚᱣᱟ ᱥᱚᱢᱟᱡᱽ ᱨᱮ ᱤᱧ ᱪᱮᱫ ᱤᱧ ᱧᱟᱢ ᱮᱫᱟ, ᱟᱠᱚᱣᱟᱜ ᱢᱚᱱᱮ ᱢᱮᱱᱮᱜᱼᱟ᱾ ᱦᱮᱸ᱾ ᱱᱚᱣᱟ ᱠᱷᱚᱱ ᱦᱟᱸᱰᱮ ᱵᱟᱹᱲᱛᱤ ᱵᱮᱱᱤᱯᱷᱤᱴ ᱤᱧ ᱧᱟᱢ ᱮᱫᱟ, ᱚᱵᱚᱥᱥᱳᱭ ᱧᱟᱢᱮᱫ ᱠᱷᱟᱹᱛᱤᱨ ᱛᱮᱜᱮ ᱪᱟᱞᱟᱜ ᱠᱟᱱᱟᱭ᱾ ᱟᱫᱚ ᱜᱟᱯᱟ ᱦᱤᱞᱳᱜ ᱚᱱᱟ ᱟᱡ ᱨᱮᱱ ᱯᱚᱯᱚᱝᱲᱟᱭ ᱧᱟᱢᱟ ᱥᱮ ᱵᱟᱝ, ᱚᱱᱟ ᱫᱚ ᱵᱟᱭ ᱩᱭᱦᱟᱹᱨ ᱮᱫᱟ, ᱟᱡ ᱮ ᱧᱟᱢ ᱮᱫᱟ, ᱚᱱᱟ ᱞᱟᱹᱜᱤᱫ ᱛᱮ ᱪᱟᱞᱟᱣ ᱠᱟᱱᱟᱭ᱾ ᱟᱨᱚ ᱛᱚᱠᱚ ᱨᱩᱣᱟᱹᱲ ᱠᱟᱱᱟ, ᱱᱚᱝᱠᱟ ᱛᱚᱵᱚᱱ ᱧᱮᱞᱮᱫ ᱠᱚᱣᱟ, ᱪᱟᱞᱟᱣ ᱠᱟᱛᱮ ᱠᱚ ᱨᱩᱣᱟᱹᱲ ᱠᱟᱱᱟ᱾ ᱪᱮᱫᱟᱜ ᱠᱚ ᱨᱩᱣᱟᱹᱲ ᱠᱟᱱᱟ? ᱧᱮᱞ ᱫᱟᱠᱚ ᱛᱚ ᱵᱟᱝ, ᱱᱚᱣᱟ ᱫᱚ ᱥᱟᱨᱟ ᱡᱤᱵᱚᱱ ᱫᱚ ᱱᱚᱣᱟ ᱫᱚ ᱯᱨᱟᱯᱯᱚ ᱵᱟᱝ ᱠᱟᱱᱟ, ᱛᱮᱦᱮᱧ ᱢᱮᱱᱟᱜ ᱠᱷᱟᱱ ᱜᱟᱯᱟ ᱵᱟᱹᱱᱩᱜᱼᱟ, ᱠᱤᱱᱛᱩ ᱱᱚᱣᱟ ᱫᱚ ᱠᱤᱱᱛᱩ ᱥᱟᱨᱟ ᱡᱤᱵᱚᱱ ᱨᱮᱱᱟᱜ ᱠᱟᱱᱟ, ᱤᱧᱟᱹᱜ ᱡᱟᱦᱟᱸ ᱚᱨᱤᱡᱤᱱᱟᱞ ᱟᱥᱚᱞᱟᱜ ᱠᱟᱱᱟ᱾ ᱟᱨ ᱟᱸᱡᱚᱢ ᱠᱮᱫᱟ ᱯᱮ ᱛᱤᱱᱟᱹᱜ ᱵᱟᱹᱲᱦᱤᱭᱟᱹ ᱵᱟᱹᱲᱦᱤᱭᱟᱹ ᱠᱟᱛᱷᱟᱭ ᱜᱟᱞᱢᱟᱨᱟᱣ ᱠᱮᱫᱟ, ᱛᱤᱱᱟᱹᱜ ᱵᱟᱹᱲᱦᱤᱭᱟᱹ ᱵᱟᱹᱲᱦᱤᱭᱟᱹ ᱠᱟᱛᱷᱟᱭ ᱨᱚᱲ ᱠᱮᱫᱟ ᱥᱚᱢᱟᱡᱽ ᱯᱨᱚᱛᱤ᱾ ᱟᱯᱮ ᱪᱮᱫ ᱞᱮᱠᱟ ᱯᱮ ᱩᱱᱤ ᱵᱚᱭᱦᱟᱣᱟᱜ ᱠᱟᱛᱷᱟ ᱯᱮ ᱵᱩᱡᱷᱟᱹᱣ ᱠᱮᱫᱟ, ᱵᱩᱡᱷᱟᱹᱣ ᱠᱮᱫᱟ, ᱱᱤᱭᱟᱹ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱟᱨ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱟᱨ ᱱᱚᱰᱮᱱᱟᱜ ᱦᱮᱡ ᱨᱮᱱᱟᱜ ᱢᱚᱠᱥᱚᱫ ᱫᱚ ᱱᱤᱭᱟᱹ ᱛᱟᱦᱮᱸ ᱠᱟᱱ ᱛᱤᱧᱟᱹ, ᱵᱚᱞᱮ ᱱᱚᱰᱮᱱᱟᱜ ᱱᱤᱭᱟᱹ ᱵᱟᱝᱜᱟᱞ ᱮᱨᱤᱭᱟ ᱨᱮᱱ ᱥᱮ ᱱᱤᱭᱟᱹ ᱠᱳᱞᱠᱟᱛᱟ, ᱡᱤᱛᱱᱟ ᱵᱷᱤ ᱠᱳᱞᱠᱟᱛᱟ ᱨᱮ ᱡᱤᱛᱱᱟ ᱵᱷᱤ ᱦᱚᱲ ᱦᱮᱱᱟᱜ ᱠᱚᱣᱟ, ᱱᱩᱠᱩ ᱠᱚᱣᱟᱜ ᱪᱮᱫ ᱞᱮᱠᱟ ᱟᱹᱨᱤᱪᱟᱹᱞᱤ ᱢᱮᱱᱟᱜᱼᱟ, ᱚᱱᱟ ᱠᱩᱞᱤ ᱠᱩᱯᱞᱤ ᱵᱩᱡᱷᱟᱹᱣ ᱛᱟᱦᱮᱸ ᱠᱟᱱᱟ᱾ ᱟᱨ ᱠᱚᱢ ᱥᱮ ᱠᱚᱢ ᱱᱤᱭᱟᱹ ᱚᱠᱚᱭ ᱱᱩᱠᱨᱤ ᱪᱟᱹᱠᱨᱤ ᱦᱚᱲ ᱜᱮ ᱵᱟᱰᱟᱭ ᱫᱟᱲᱮᱭᱟᱜᱼᱟ ᱟᱵᱚ ᱠᱚᱣᱟᱜ ᱟᱹᱨᱤᱪᱟᱹᱞᱤ ᱪᱮᱫ ᱞᱮᱠᱟ ᱵᱟᱧᱪᱟᱣ ᱦᱮᱱᱟᱜᱼᱟ ᱥᱮ ᱵᱟᱹᱱᱩᱜᱼᱟ, ᱚᱱᱟ ᱥᱮᱫ ᱪᱮᱥᱴᱟ ᱛᱟᱦᱮᱸ ᱠᱟᱱᱟ ᱥᱮ ᱚᱱᱟ ᱠᱳᱥᱤᱥ ᱛᱟᱦᱮᱸ ᱠᱟᱱᱟ᱾ ᱢᱟ ᱛᱚᱵᱮ ᱱᱤᱭᱟᱹ ᱜᱮᱞᱤᱧ ᱜᱟᱞᱢᱟᱨᱟᱣᱟ᱾ ᱟᱹᱰᱤ ᱥᱟᱨᱦᱟᱣ, ᱡᱚᱦᱟᱨ᱾